ᱵᱚᱱ ᱵᱟᱲᱟᱭᱟ ᱡᱮ ᱥᱟᱱᱛᱟᱲ ᱡᱟᱹᱛᱟᱜ ᱦᱟᱥᱟ ᱛᱟᱦᱮᱱ ᱛᱩᱞᱩᱡ ᱛᱮᱦᱮᱧ ᱪᱮᱫᱟᱜ ᱯᱚᱨ ᱫᱤᱥᱚᱢ ᱨᱮ? ᱥᱟᱱᱛᱟᱲ ᱡᱟᱹᱛᱟᱜ ᱯᱟᱲᱦᱟᱜ ᱨᱮᱭᱟᱜ ᱦᱚᱠ ᱟᱹᱭᱫᱟᱹᱨᱤ ᱛᱟᱦᱮᱱ ᱛᱩᱞᱩᱡ ᱪᱮᱫᱟᱜ ᱫᱤᱠᱩ ᱛᱤᱨᱮ? ᱛᱮᱦᱮᱧ ᱱᱚᱣᱟ ᱨᱮᱭᱟᱜ ᱮᱠᱢᱟᱛᱨᱚ ᱠᱟᱨᱚᱱ ᱠᱟᱱᱟ, ᱛᱮᱦᱮᱧ ᱵᱤᱴᱤᱥᱤ ᱥᱚᱨᱠᱟᱨ ᱦᱳᱠ ᱟᱨ ᱛᱮᱦᱮᱧ ᱟᱥᱟᱢ ᱥᱚᱨᱠᱟᱨ ᱦᱳᱠ, ᱚᱠᱚᱭᱴᱟᱜ ᱥᱚᱨᱠᱟᱨ ᱦᱚᱸ ᱵᱟᱹᱠᱤᱱ ᱠᱷᱚᱡᱚᱜ ᱠᱟᱱᱟ ᱡᱮᱢᱚᱱ ᱥᱟᱱᱛᱟᱲ ᱠᱚᱫᱚ ᱥᱟᱱᱛᱟᱲᱤ ᱛᱮᱠᱚ ᱯᱟᱲᱦᱟᱜ᱾ ᱚᱠᱚᱭᱴᱟᱜ ᱥᱚᱨᱠᱟᱨ ᱦᱚᱸ ᱵᱟᱭ ᱠᱷᱚᱡᱚᱜ ᱠᱟᱱᱟ ᱡᱮᱢᱚᱱ ᱡᱟᱹᱥᱛᱤ ᱠᱮ ᱡᱟᱹᱥᱛᱤ ᱛᱤᱱᱟᱹᱜ ᱥᱚᱨᱠᱟᱨᱟᱜ ᱟᱥᱚᱱᱤ ᱠᱚ ᱦᱤᱡᱩᱜ ᱠᱟᱱ, ᱚᱱᱟ ᱡᱮᱢᱚᱱ ᱥᱟᱱᱛᱟᱲ ᱡᱟᱹᱛ ᱠᱚᱠᱚ ᱧᱟᱢ᱾ ᱟᱨ ᱱᱚᱣᱟ ᱨᱮᱭᱟᱜ ᱵᱤᱨᱳᱫᱷ ᱠᱷᱟᱹᱛᱤᱨ ᱛᱮ ᱛᱮᱦᱮᱧ ᱥᱟᱱᱛᱟᱲ ᱡᱟᱹᱛ ᱠᱚ ᱢᱚᱦᱚᱨ ᱢᱮᱴᱟᱣ ᱠᱚ ᱞᱟᱹᱜᱤᱫ, ᱥᱟᱱᱛᱟᱲ ᱡᱟᱹᱛ ᱡᱮᱢᱚᱱ ᱛᱟᱭᱚᱢ ᱫᱤᱱ ᱨᱮ ST ᱵᱟᱠᱚ ᱠᱷᱚᱡ ᱫᱟᱲᱮᱭᱟᱜ, ᱥᱟᱱᱛᱟᱲ ᱡᱟᱹᱛ ᱛᱟᱭᱚᱢ ᱫᱤᱱ ᱨᱮ ᱦᱟᱥᱟ ᱨᱮᱭᱟᱜ ᱚᱫᱷᱤᱠᱟᱨ ᱵᱟᱠᱚ ᱠᱷᱚᱡ ᱫᱟᱲᱮᱭᱟᱜ, ᱥᱟᱱᱛᱟᱲ ᱠᱚ ᱡᱮᱢᱚᱱ ᱛᱟᱭᱚᱢ ᱫᱟᱨᱟᱢ ᱫᱤᱱ ᱨᱮ ᱥᱟᱱᱛᱟᱲᱤ ᱛᱮ ᱵᱟᱠᱚ ᱯᱟᱲᱦᱟᱣ ᱫᱟᱲᱮᱭᱟᱜ᱾ ᱠᱟᱨᱚᱱ ᱱᱚᱣᱟ ᱥᱟᱱᱛᱟᱲ ᱠᱚ ᱡᱩᱫᱤ ST ᱮᱢᱟ ᱠᱚ ᱦᱩᱭᱩᱜ ᱠᱷᱟᱡ, ᱥᱟᱱᱛᱟᱲ ᱠᱚᱣᱟᱜ ᱡᱩᱫᱤ ᱦᱟᱥᱟ ᱥᱚᱝᱨᱚᱠᱷᱚᱱ ᱡᱟᱹᱨᱩᱲ ᱠᱷᱟᱡ ᱟᱨ ᱥᱟᱱᱛᱟᱲ ᱠᱚ ᱡᱩᱫᱤ ᱥᱟᱱᱛᱟᱲᱤ ᱛᱮ ᱯᱟᱲᱦᱟᱣ ᱦᱚᱪᱚ ᱡᱟᱹᱨᱩᱲ ᱠᱷᱟᱡ, ᱡᱟᱹᱥᱛᱤ ᱠᱮ ᱡᱟᱹᱥᱛᱤ ᱟᱥᱟᱢ ᱥᱚᱨᱠᱟᱨᱟᱜ ᱯᱩᱸᱡᱤ ᱨᱮᱭᱟᱜ ᱴᱟᱠᱟ ᱡᱟᱹᱥᱛᱤ ᱠᱷᱚᱨᱚᱪᱚᱜᱼᱟ᱾ ᱚᱱᱟ ᱠᱷᱟᱹᱛᱤᱨ ᱛᱮ ᱥᱟᱱᱛᱟᱲ ᱠᱚᱫᱚ ᱥᱟᱱᱛᱟᱲ ᱦᱤᱥᱟᱹᱵ ᱛᱮᱫᱚ ᱵᱟᱝ, ᱪᱟ ᱡᱚᱱᱚᱜᱳᱥᱴᱤ ᱵᱚᱱᱩᱣᱟ ᱦᱤᱥᱟᱹᱵ ᱛᱮ ᱵᱮᱵᱚᱦᱟᱨ ᱵᱚᱱ ᱜᱚᱴᱟᱭᱮᱫ ᱠᱟᱱᱟ᱾ ᱡᱮᱢᱚᱱ ᱥᱟᱱᱛᱟᱲ ᱠᱚ ᱥᱟᱱᱛᱟᱲ ᱠᱚ ᱧᱩᱢ ᱞᱮᱱᱠᱷᱟᱱ ST ᱠᱚ ᱠᱷᱚᱡᱚᱜᱼᱟ᱾ ᱥᱟᱱᱛᱟᱲ ᱠᱚ ᱟᱠᱚᱣᱟᱜ ᱵᱷᱟᱥᱟ ᱨᱮᱭᱟᱜ, ᱟᱠᱚᱣᱟᱜ ᱵᱷᱟᱥᱟ ᱜᱚᱜᱚ ᱵᱷᱟᱥᱟ ᱛᱮᱠᱚ ᱟᱲᱟᱝ ᱞᱮᱠᱷᱟᱱ ᱥᱠᱩᱞ ᱨᱮ ᱥᱟᱱᱛᱟᱲ ᱛᱮ ᱯᱟᱲᱦᱟᱜ ᱠᱚ ᱠᱷᱚᱡᱚᱜᱼᱟ᱾ ᱟᱨ ᱥᱟᱱᱛᱟᱲ ᱠᱚ ᱥᱟᱱᱛᱟᱲ ᱠᱚ ᱧᱩᱢ ᱞᱮᱱᱠᱷᱟᱱ ᱦᱟᱥᱟ ᱚᱫᱷᱤᱠᱟᱨ ᱚᱠᱟᱴᱟᱜ ᱢᱮᱱᱟᱜ ᱛᱟᱠᱚᱣᱟ, ᱪᱟᱦᱮ ᱵᱤᱨ ᱦᱟᱥᱟ ᱦᱳᱠ, ᱪᱟᱦᱮ ᱨᱤᱯᱩ ᱦᱟᱥᱟ, ᱚᱱᱟ ᱥᱚᱢᱯᱩᱨᱱᱚ ᱚᱫᱷᱤᱠᱟᱨ ᱠᱚ ᱠᱷᱚᱡᱚᱜᱼᱟ᱾ ᱚᱱᱟ ᱠᱷᱚᱱ ᱵᱚᱧᱪᱤᱛ ᱵᱚᱱ ᱞᱟᱹᱜᱤᱫ ᱟᱥᱟᱢ ᱥᱚᱨᱠᱟᱨ ᱟᱨ ᱵᱨᱤᱴᱤᱥ ᱥᱚᱨᱠᱟᱨ ᱯᱩᱨᱟᱹᱯᱩᱨᱤ ᱯᱚᱨᱤᱠᱚᱞᱯᱚᱱᱟ ᱠᱤᱱ ᱵᱮᱱᱟᱣ ᱠᱟᱫᱟ᱾ ᱟᱨ ᱚᱱᱟᱛᱮ ᱥᱟᱱᱛᱟᱲ ᱠᱚ ᱪᱟ ᱡᱚᱱᱚᱜᱳᱥᱴᱤ ᱧᱩᱛᱩᱢ ᱵᱚᱱ ᱨᱮᱭᱟᱜ ᱠᱚ ᱪᱮᱫ ᱠᱟᱱ, ᱩᱱᱠᱩ ᱠᱚᱲᱟ ᱫᱚᱠᱚ ᱤᱥᱟᱹᱭ ᱠᱟᱱᱟ᱾ ᱟᱨ ᱤᱥᱟᱹᱭ ᱟᱨ ᱵᱤᱫᱤᱱ ᱨᱮ ᱮᱨᱮ ᱮᱨᱛᱮ 70 ᱵᱚᱪᱷᱚᱨ ᱦᱚᱲ ᱨᱮᱱ ᱜᱩᱞᱟᱢ ᱠᱚ ᱫᱚᱦᱚ ᱦᱚᱪᱚ ᱠᱟᱱᱟ᱾ ᱜᱩᱞᱟᱢ ᱞᱮᱠᱟ ᱠᱚ ᱵᱮᱵᱚᱦᱟᱨ ᱠᱟᱫ ᱵᱚᱱᱟ᱾ ᱟᱨ ᱱᱚᱣᱟ ᱜᱩᱞᱟᱢ ᱨᱮᱭᱟᱜ ᱯᱷᱩᱨᱜᱟᱹᱞ ᱠᱷᱚᱱ ᱵᱟᱧᱪᱟᱣ ᱵᱚᱱ ᱞᱟᱹᱜᱤᱫ, ᱱᱚᱣᱟ ᱥᱤᱵᱤᱞ ᱥᱟᱱᱛᱟᱲ ᱠᱷᱚᱱ ᱟᱵᱚᱣᱟᱜ ᱦᱚᱨ ᱥᱟᱯᱷᱟᱭ ᱛᱟᱵᱚᱱ ᱞᱟᱹᱜᱤᱫ ᱱᱚᱣᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱱ ᱜᱤᱫᱽᱨᱟᱹ ᱠᱚ ᱠᱩᱨᱩᱢᱩᱴᱩᱭᱮᱫ ᱠᱟᱱᱟ᱾ ᱡᱮᱢᱚᱱ ᱚᱠᱟ ᱠᱩᱠᱷᱤ ᱠᱷᱚᱱ ᱩᱰᱩᱠ ᱠᱟᱱ, ᱚᱱᱟ ᱠᱩᱠᱷᱤ ᱨᱮᱱ ᱜᱚᱜᱚ ᱟᱨ ᱵᱟᱠᱚ ᱜᱩᱞᱟᱢᱤ᱾ ᱚᱠᱟ ᱠᱩᱠᱷᱤ ᱠᱷᱚᱱ ᱩᱰᱩᱠ ᱠᱟᱱ, ᱚᱱᱟ ᱠᱩᱠᱷᱤ ᱨᱮᱱ ᱜᱚᱜᱚ ᱛᱤᱥ ᱦᱚᱸ ᱦᱚᱲᱟᱜ ᱥᱟᱭᱟ ᱥᱟᱹᱲᱤ ᱡᱚᱢ ᱛᱷᱟᱹᱨᱤ ᱵᱟᱭ ᱥᱟᱯᱷᱟᱭ᱾ ᱮᱱᱛᱮ ᱟᱡ ᱨᱮᱱ ᱠᱚᱲᱟᱭ ᱦᱟᱨᱟᱭᱮᱱᱟᱭ, ᱵᱩᱨᱩᱭᱮᱱᱟᱭ, ᱟᱭᱟᱜ ᱥᱚᱝᱵᱤᱫᱷᱟᱱᱤᱠ ᱚᱫᱷᱤᱠᱟᱨ ᱮ ᱧᱮᱞ ᱧᱟᱢ ᱠᱮᱫᱟ᱾ ᱚᱱᱟ ᱥᱚᱝᱵᱤᱫᱷᱟᱱᱤᱠ ᱚᱫᱷᱤᱠᱟᱨ ᱠᱷᱚᱡᱚᱜ ᱞᱟᱹᱜᱤᱫ ᱡᱮᱢᱚᱱ ᱢᱤᱫ ᱜᱤᱞᱟᱹᱥ ᱫᱟᱜ ᱮᱢ ᱫᱟᱲᱮᱭᱟᱭ, ᱚᱱᱟ ᱞᱟᱹᱜᱤᱫ ᱱᱤᱡᱮ ᱡᱚᱛᱚ ᱠᱚᱲᱟ ᱠᱚᱨᱮ ᱜᱚᱜᱚ ᱠᱚ ᱥᱟᱯᱲᱟᱣᱮᱫ ᱠᱚᱣᱟ᱾ ᱢᱚᱡᱟ ᱦᱩᱭ ᱠᱟᱱᱟ ᱥᱮ ᱵᱟᱹᱲᱤᱡᱟᱜ ᱦᱩᱭ ᱠᱟᱱᱟ? ᱢᱚᱡᱟ ᱦᱩᱭ ᱠᱟᱱᱟ ᱥᱮ ᱵᱟᱹᱲᱤᱡᱟᱜ ᱦᱩᱭ ᱠᱟᱱᱟ? ᱛᱤᱦᱤᱧ ᱦᱚᱲ ᱵᱟᱠᱚ ᱠᱷᱚᱡᱚᱜ ᱠᱟᱱᱟ ᱡᱮᱢᱚᱱ ᱢᱤᱫᱴᱮᱱ ᱦᱚᱲ ᱠᱟᱹᱢᱤ ᱫᱤᱥᱚᱢ ᱪᱟᱞᱟᱜ ᱮ ᱵᱚᱱᱫᱚᱭ, ᱡᱮᱢᱚᱱ ᱢᱤᱫᱴᱮᱱ ᱦᱚᱲ ᱚᱠᱟᱴᱟᱜ ᱟᱭᱟᱜ ᱵᱟᱹᱭᱦᱟᱹᱲ ᱨᱮ, ᱚᱠᱟᱴᱟᱜ ᱟᱭᱟᱜ ᱦᱟᱥᱟ ᱨᱮ ᱢᱟᱝᱱᱟ ᱛᱮ ᱨᱟᱹᱱᱫᱟᱹᱭ ᱟᱨ ᱯᱟᱲᱚ ᱪᱟᱥᱚᱜ ᱠᱟᱱ, ᱚᱱᱟ ᱡᱟᱭᱜᱟ ᱥᱚᱱᱟ ᱵᱟᱨᱟᱵᱟᱨᱤ ᱜᱩᱣᱟᱹ ᱠᱟᱱᱴᱷᱟᱲᱮ ᱪᱟᱥ, ᱚᱱᱟ ᱟᱢᱟᱜ ᱟᱰᱮ ᱯᱟᱥᱮ ᱨᱮᱱ ᱦᱚᱲ ᱵᱟᱠᱚ ᱠᱷᱚᱡᱚᱜ ᱠᱟᱱᱟ᱾ ᱟᱨ ᱩᱱᱠᱩ ᱦᱚᱲ ᱵᱟᱠᱚ ᱠᱷᱚᱡᱚᱜ ᱠᱟᱱᱟ ᱡᱮᱢᱚᱱ ᱱᱩᱠᱩ ᱥᱟᱱᱛᱟᱞ ᱡᱟᱹᱛ ᱨᱮ ᱰᱟᱹᱱ, ᱚᱡᱷᱟ, ᱵᱩᱨᱩ ᱱᱩᱠᱩ ᱜᱮᱠᱚ ᱛᱟᱦᱮᱱ᱾ ᱱᱩᱠᱩ ᱡᱟᱹᱛ ᱨᱮ ᱰᱚᱠᱴᱚᱨ, ᱤᱧᱡᱤᱱᱤᱭᱟᱨ, ᱢᱟᱦᱟᱥᱚᱭ, ᱩᱠᱤᱞ ᱡᱮᱢᱚᱱ ᱵᱟᱠᱚ ᱦᱩᱭᱩᱜ, ᱛᱮᱦᱮᱧ ᱩᱱᱠᱩ ᱦᱚᱲ ᱠᱚ ᱢᱮᱱᱮᱫ ᱠᱟᱱᱟ ᱡᱮ ᱚᱱᱟ ᱯᱨᱳᱜᱨᱟᱢ ᱨᱮ ᱟᱞᱚᱯᱮ ᱪᱟᱞᱟᱜᱼᱟ, ᱚᱸᱰᱮ ᱟᱞᱚᱯᱮ ᱪᱟᱞᱟᱜᱼᱟ, ᱚᱸᱰᱮ ᱫᱚ ᱵᱷᱩᱞ ᱡᱟᱭᱜᱟ, ᱵᱷᱩᱞᱟᱜ ᱥᱤᱠᱷᱱᱟᱹᱛ ᱠᱚ ᱮᱢᱟ ᱯᱮ ᱠᱟᱱᱟ᱾ ᱟᱞᱮ ᱞᱮ ᱧᱮᱞ ᱠᱟᱫᱟ, ᱟᱞᱮ ᱞᱮ ᱮᱦᱥᱟᱥ ᱠᱟᱫᱟ, ᱟᱞᱮ ᱦᱚᱸ ᱱᱚᱝᱠᱟ ᱞᱮ ᱦᱩᱫᱤᱥ ᱞᱮᱫᱟ ᱢᱤᱫ ᱫᱤᱱ ᱦᱤᱞᱳᱜ ᱡᱮᱢᱚᱱ ᱟᱞᱮ ᱦᱚᱸ ᱞᱟᱹᱴᱩ ᱞᱟᱹᱴᱩ ᱟᱫᱟᱞᱟᱛ ᱚᱯᱷᱤᱥ ᱠᱚᱨᱮ ᱚᱯᱷᱤᱥᱟᱨ ᱠᱚᱞᱮ ᱦᱩᱭᱩᱜ, ᱚᱱᱚᱞᱤᱭᱟᱹ ᱟᱹᱠᱤᱞᱟᱱ ᱠᱚᱞᱮ ᱦᱩᱭᱩᱜ, ᱢᱮᱱᱠᱷᱟᱱ ᱪᱟᱞᱟᱣ ᱯᱟᱨᱚᱢᱮᱱ ᱫᱤᱱ ᱜᱩᱞᱟᱢ ᱞᱮᱠᱟ ᱠᱚ ᱥᱤᱵᱟᱹᱲ ᱠᱮᱫ ᱵᱚᱱᱟ, ᱥᱟᱢᱴᱟᱣ ᱠᱮᱫ ᱵᱚᱱᱟ ᱠᱚ᱾ ᱚᱱᱟ ᱜᱩᱞᱟᱢ ᱨᱮᱭᱟᱜ ᱯᱷᱩᱨᱜᱟᱹᱞ ᱵᱟᱵᱚᱱ ᱧᱟᱢ ᱞᱮᱫ ᱠᱷᱟᱹᱛᱤᱨ ᱛᱮ ᱟᱢᱟᱜ ᱠᱩᱠᱷᱤ ᱨᱮᱱ ᱜᱤᱫᱽᱨᱟᱹ ᱛᱮᱦᱮᱧ ᱟᱭᱮ ᱵᱤᱭᱮ ᱯᱟᱥ ᱠᱟᱛᱮ ᱠᱟᱹᱢᱤ ᱫᱤᱥᱚᱢ ᱨᱮ ᱦᱚᱲᱟᱜ ᱡᱚᱢ ᱛᱷᱟᱹᱨᱤ ᱥᱟᱭᱟ ᱥᱟᱹᱲᱤ ᱥᱟᱯᱷᱟᱭᱮᱫ ᱠᱟᱱᱟ᱾ ᱩᱱᱤ ᱜᱤᱫᱽᱨᱟᱹ ᱟᱹᱜᱩ ᱠᱟᱛᱮ ᱱᱚᱰᱮ ᱡᱮᱢᱚᱱ ᱥᱚᱝᱥᱛᱷᱟᱯᱚᱱ ᱮ ᱧᱟᱢ, ᱚᱱᱟ ᱯᱟᱲᱚ ᱡᱟᱭᱜᱟ ᱨᱮ ᱠᱟᱱᱴᱷᱟᱲ, ᱛᱚ ᱚᱱᱟ ᱥᱮ ᱚᱱᱟ ᱯᱟᱲᱚ ᱡᱟᱭᱜᱟ ᱨᱮ ᱜᱩᱣᱟᱹ ᱪᱟᱥ ᱠᱟᱛᱮ ᱟᱭᱟᱜ ᱥᱚᱝᱥᱟᱨ ᱮ ᱪᱟᱞᱟᱣ᱾ ᱪᱮᱫ ᱱᱚᱣᱟ ᱫᱚ ᱵᱟᱹᱲᱤᱡ ᱦᱩᱭ ᱠᱟᱱᱟ ᱥᱮ ᱪᱮᱫ? ᱚᱱᱟ ᱪᱮᱫ ᱵᱟᱹᱲᱤᱡ ᱦᱩᱭ ᱠᱟᱱᱟ ᱥᱮ ᱪᱮᱫ? ᱛᱮᱦᱮᱧ ᱩᱱᱠᱩ ᱦᱚᱲ ᱞᱮ ᱞᱟᱹᱭ ᱟᱠᱚ ᱠᱟᱱᱟ, ᱥᱚᱝᱵᱤᱫᱷᱟᱱ ᱨᱮ ᱥᱯᱚᱥᱴᱚ ᱵᱷᱟᱵᱮ ᱚᱞ ᱢᱮᱱᱟᱜᱼᱟ ᱡᱮ ᱡᱩᱫᱤ ᱥᱤᱰᱩᱞᱤᱝ ᱮᱢ ᱧᱟᱢ ᱠᱷᱟᱱ ᱥᱟᱱᱛᱟᱲ ᱦᱤᱥᱟᱹᱵ ᱛᱮᱢ ᱧᱟᱢᱟ, ᱡᱩᱫᱤ ᱛᱮᱦᱮᱧ ᱟᱵᱚ ᱮᱥᱴᱤ ᱵᱚᱱ ᱧᱟᱢ ᱠᱷᱟᱱ ᱥᱟᱱᱛᱟᱲ ᱦᱤᱥᱟᱹᱵ ᱛᱮᱵᱚᱱ ᱧᱟᱢᱟ᱾ ᱱᱚᱣᱟ ᱨᱤᱢᱟᱱ ᱥᱚᱨᱮᱱ ᱫᱚ ᱵᱟᱭ ᱨᱚᱲ ᱠᱟᱱᱟ, ᱱᱚᱣᱟ ᱥᱚᱝᱵᱤᱫᱷᱟᱱ ᱮ ᱨᱚᱲ ᱠᱟᱱᱟ᱾